ᱦᱟᱭ ᱯᱷᱨᱮᱱᱰᱥ, ᱥᱮᱛᱟᱜ ᱡᱚᱦᱟᱨ᱾ ᱟᱯᱮ ᱡᱚᱛᱚ ᱠᱚᱜᱮ ᱛᱮᱦᱮᱧᱟᱜ ᱱᱤᱭᱩ ᱵᱞᱚᱜ ᱨᱮᱭᱟᱜ ᱥᱟᱹᱜᱩᱱ ᱫᱟᱨᱟᱢ᱾ ᱟᱨ ᱟᱥᱟ ᱠᱚᱨᱤ ᱢᱚᱡᱽ ᱜᱮ ᱦᱮᱱᱟᱜ ᱯᱮᱭᱟ, ᱟᱨ ᱟᱞᱮ ᱦᱚᱸ ᱢᱚᱡᱽ ᱜᱮ ᱦᱮᱱᱟᱜ ᱞᱮᱭᱟ᱾ ᱟᱨ ᱛᱮᱦᱮᱧ ᱥᱮᱛᱟᱜ ᱫᱚ ᱦᱚᱪᱪᱷᱮ ᱠᱮᱵᱚᱞ ᱱᱤᱛᱚᱜ ᱫᱚ ᱵᱮᱨᱮᱫ ᱵᱟᱲᱟ ᱠᱟᱛᱮ ᱱᱟᱥᱛᱟ ᱦᱩᱭᱩᱜ ᱞᱟᱹᱜᱤᱫ᱾ ᱟᱨ ᱡᱟᱭᱦᱳᱠ, ᱟᱯᱮ ᱡᱚᱛᱚ ᱦᱚᱲ ᱯᱮ ᱱᱟᱥᱛᱟᱭᱮᱱᱟ ᱥᱮ ᱵᱟᱯᱮ ᱱᱟᱥᱛᱟ ᱠᱟᱱᱟ? ᱱᱟᱥᱛᱟᱜ ᱯᱮ ᱥᱮᱛᱟᱜ ᱵᱮᱞᱟ ᱨᱮᱭᱟᱜ᱾ ᱛᱮᱦᱮᱧᱟᱜ ᱫᱚ ᱢᱮᱱᱟᱜ ᱠᱷᱟᱹᱞᱤ ᱠᱷᱟᱹᱡᱟᱹᱲᱤ, ᱠᱷᱟᱹᱡᱟᱹᱲᱤ ᱤᱱᱟᱹ ᱢᱚᱛᱚ ᱜᱮ ᱢᱮᱱᱟᱜᱼᱟ ᱛᱮᱦᱮᱧᱟᱜ ᱫᱚ᱾ ᱠᱷᱟᱹᱡᱟᱹᱲᱤ ᱢᱚᱛᱚ ᱤᱱᱟᱹᱧ ᱡᱚᱢᱟ, ᱟᱨ ᱢᱤᱴᱷᱩ ᱫᱚ ᱵᱟᱨᱦᱮ ᱥᱮᱫ ᱨᱮ ᱦᱮᱱᱟᱭᱟ, ᱵᱟᱹᱵᱩ ᱦᱚᱸ ᱵᱟᱨᱦᱮ ᱥᱮᱫ ᱨᱮ ᱢᱮᱱᱟᱭᱟ, ᱟᱨ ᱤᱧ ᱫᱚ ᱵᱷᱤᱛᱨᱤ ᱨᱮ ᱠᱷᱟᱹᱡᱟᱹᱲᱤᱧ ᱡᱚᱢ ᱞᱟᱹᱜᱤᱫ᱾ ᱡᱚᱢ ᱵᱟᱲᱟ ᱠᱟᱛᱮ ᱛᱟᱨᱯᱚᱨᱮ ᱦᱟᱱᱛᱮ ᱵᱟᱨᱦᱮ ᱥᱮᱫ ᱤᱧ ᱪᱟᱞᱟᱜᱼᱟ᱾ ᱛᱟᱨᱯᱚᱨᱮ ᱛᱮᱦᱮᱧ ᱫᱚ ᱥᱟᱱᱰᱮ ᱠᱟᱱᱟ, ᱚᱱᱟ ᱠᱟᱨᱚᱱ ᱛᱮ ᱛᱮᱦᱮᱧ ᱫᱚ ᱪᱟᱞᱟᱜ ᱦᱩᱭᱩᱜᱼᱟ ᱦᱟᱱᱛᱮ ᱜᱤᱨᱡᱟᱹ ᱥᱮᱫ᱾ ᱱᱚᱜᱼᱚᱭ ᱵᱟᱹᱵᱩᱭ ᱦᱮᱡ ᱮᱱᱟ, ᱠᱮᱵᱚᱞ ᱦᱮᱡ ᱠᱟᱛᱮ ᱱᱚᱜᱼᱚᱭ ᱥᱟᱯᱲᱟᱣ ᱠᱮᱫᱮᱭᱟ ᱠᱚ᱾ ᱟᱭ ᱢᱮᱛᱟ, ᱟᱭ, ᱟᱭ, ᱟᱭ᱾ ᱮ ᱵᱟᱵᱟ, ᱮᱭ ᱫᱮᱠᱷᱚ, ᱜᱤᱨᱡᱟᱹ ᱪᱟᱞᱟᱣ ᱞᱟᱹᱜᱤᱫ ᱰᱨᱮᱥ ᱱᱟ ᱨᱮᱰᱤ᱾ ᱦᱮᱸ ᱵᱮᱴᱟ, ᱡᱟᱢᱟ ᱠᱮ ᱠᱤᱱᱮ ᱫᱤᱭᱮᱪᱷᱮ ᱵᱮᱴᱟ? ᱚᱠᱚᱭ ᱠᱤᱨᱤᱧ ᱵᱟᱵᱟ? দিদা, দিদা। হ্যাঁ, দিদা কিনে দিয়েছে। হ্যাঁ, ᱥᱟᱯᱲᱟᱣ ᱱᱟᱭ, দিদা কিনে দিয়েছে। ᱟᱨ ᱩᱱᱤ ᱢᱮᱰᱟᱢ᱾ ᱩᱱᱤ ᱦᱚᱸ ᱥᱟᱯᱲᱟᱣ ᱱᱟ᱾ ᱠᱷᱟᱹᱞᱤ ᱤᱧ ᱜᱮ ᱵᱟᱹᱧ ᱥᱟᱯᱲᱟᱣ ᱠᱟᱱᱟ, ᱩᱱᱠᱤᱱ ᱫᱚ ᱥᱟᱯᱲᱟᱣ ᱨᱮᱰᱤ ᱪᱟᱞᱟᱜ ᱞᱟᱹᱜᱤᱫ᱾ ᱟᱫᱚ ᱪᱮᱫ ᱮ ᱡᱚᱢ ᱞᱟᱹᱜᱤᱫ ᱵᱚᱞᱮ ᱩᱱᱤ? ᱫᱟᱠᱟᱧ ᱡᱚᱢ ᱤᱫᱤᱭᱟ, ᱚᱱᱟ ᱛᱮᱦᱮᱧ ᱫᱚ ᱫᱮᱨᱤ ᱜᱮ ᱜᱤᱨᱡᱟᱹ ᱦᱩᱭᱩᱜᱼᱟ, ᱚᱱᱟ ᱠᱟᱨᱚᱱ ᱛᱮ᱾ ᱛᱚᱵᱮ ᱤᱧ ᱫᱚ ᱵᱟᱹᱧ ᱡᱚᱢ ᱞᱮᱫᱟ, ᱤᱧ ᱫᱚ ᱦᱮᱡ ᱠᱟᱛᱮ ᱜᱤᱧ ᱡᱚᱢᱟ᱾ ᱡᱚᱢ ᱠᱮᱫᱟ? ᱠᱷᱟᱹᱡᱟᱹᱲᱤ ᱡᱚᱢ ᱠᱮᱫ᱾ ᱠᱷᱟᱹᱡᱟᱹᱲᱤ ᱡᱚᱢ ᱠᱮᱫᱟ᱾ ᱦᱮᱡ ᱠᱟᱛᱮ ᱜᱤᱧ ᱡᱚᱢᱟ, ᱩᱱᱤ ᱫᱚ ᱫᱟᱠᱟᱭ ᱡᱚᱢᱟ, ᱫᱟᱠᱟ ᱡᱚᱢ ᱠᱟᱛᱮᱭ ᱪᱟᱞᱟᱜᱼᱟ᱾ ᱴᱷᱤᱠ ᱜᱮᱭᱟ, ᱢᱟ ᱡᱚᱢ ᱢᱮ ᱛᱟᱦᱞᱮ᱾ ᱵᱟᱵᱩ ᱨᱮ, ᱛᱩᱭ ᱠᱤ ᱠᱷᱟᱵᱮ ᱨᱮ? আমি। হ্যাঁ? Party, party. ওই তো খেলো। পার্টি, তুই তো পার্টি খেলি। পার্টি, দুধ, মিষ্টি। পার্টি, দুধ খালি। ক্যাডবেরি। ক্যাডবেরি খালি। যা, দাদির কাছে যা, দাদির কাছে যা। ᱢᱟᱹᱭᱞᱟᱹ ᱦᱚᱪᱚᱭ ᱞᱟᱹᱜᱤᱫ ᱟᱢ? ᱴᱷᱤᱠ ᱜᱮᱭᱟ᱾ ᱵᱟᱹᱵᱩ ᱫᱚ ᱦᱚᱸᱜᱼᱚᱭ ᱫᱮᱠᱷ, ᱦᱟᱭ ᱵᱚᱞ᱾ ᱱᱚᱛᱩᱱ ᱰᱨᱮᱥ ᱯᱚᱨᱮ ᱜᱤᱨᱡᱟᱹ ᱞᱮ ᱪᱟᱞᱟᱜ ᱠᱟᱱᱟ᱾ ᱟᱨ ᱦᱟᱹᱱᱤ ᱫᱚ ᱪᱷᱟᱛᱟᱨ, ᱟᱹᱞᱤᱧ ᱫᱚ ᱵᱤᱱᱟᱹ ᱪᱷᱟᱛᱟᱨ᱾ ᱵᱟᱝ ᱵᱮᱴᱟ? ᱵᱤᱱᱟᱹ ᱪᱷᱟᱛᱟᱨ ᱵᱟᱝ? ᱦᱳᱭ, ᱱᱤᱛᱚᱜ ᱜᱮ ᱜᱤᱨᱡᱟᱹ ᱠᱷᱚᱱ ᱞᱮ ᱦᱮᱡ ᱮᱱᱟ᱾ ᱢᱟᱱᱮ, ᱛᱮᱦᱮᱧ ᱫᱚ ᱟᱹᱰᱤ ᱟᱸᱴ ᱥᱤᱛᱩᱝ ᱟᱨ ᱜᱚᱨᱚᱢ᱾ ᱱᱚᱜᱼᱚᱭ ᱜᱮᱧᱡᱤ ᱠᱚ ᱞᱚᱦᱚᱫ ᱠᱟᱱ ᱛᱤᱧᱟᱹ ᱚᱱᱟᱛᱮ᱾ ᱜᱚᱴᱟ᱾ ᱚᱱᱠᱟ ᱜᱮ ᱯᱟᱥᱮᱡ᱾ ᱨᱚᱲ ᱠᱟᱱ ᱛᱤᱧᱟᱹ, ᱟᱹᱰᱤ ᱟᱸᱴ ᱜᱚᱨᱚᱢ ᱠᱟᱱᱟ᱾ ᱟᱨ ᱵᱟᱹᱵᱩ ᱫᱚ ᱟᱝᱨᱚᱵ ᱦᱚᱨᱚᱜ ᱠᱟᱜ ᱛᱟᱦᱮᱱᱟ, ᱦᱟᱹᱱᱤ ᱜᱮᱧᱡᱤ ᱛᱩᱫ ᱠᱮᱫᱟ᱾ ᱟᱝᱨᱚᱵ ᱛᱩᱫ ᱠᱮᱫᱟ᱾ ও, আংরব তুদ গেঞ্জি হরগ করে। গেঞ্জি হরগ করে। কেমন লাগছে বেটা? গরম করছে? গরম প্রচুর, না? ᱜᱚᱨᱚᱢ ᱠᱟᱱᱟ ᱵᱷᱟᱞᱮ ᱜᱮ, ᱛᱮᱦᱮᱧ ᱫᱚ ᱟᱹᱰᱤ ᱟᱸᱴ ᱜᱮ ᱜᱚᱨᱚᱢ ᱠᱟᱱᱟ᱾ ᱟᱫᱚ ᱚᱱᱟ ᱠᱟᱨᱚᱱ ᱛᱮ ᱠᱮᱵᱚᱞ ᱜᱮᱞᱮ ᱦᱮᱡ ᱮᱱᱟ᱾ ᱟᱫᱚ ᱱᱤᱛᱚᱜ ᱡᱚᱢ ᱦᱩᱭᱩᱜᱼᱟ, ᱫᱟᱠᱟ ᱨᱮᱸᱜᱮᱡ ᱠᱟᱱᱟ᱾ ᱛᱟᱨᱯᱚᱨ ᱫᱟᱠᱟ ᱡᱚᱢ ᱵᱟᱲᱟ ᱠᱟᱛᱮ ᱛᱟᱨᱯᱚᱨᱮ ᱦᱟᱸᱜ ᱪᱮᱫ ᱪᱮᱠᱟᱭ ᱦᱩᱭᱩᱜᱼᱟ, ᱚᱱᱟ ᱫᱚ ᱞᱟᱦᱟ ᱥᱮᱫ ᱧᱮᱞ ᱦᱩᱭᱩᱜᱼᱟ ᱚᱱᱟ ᱫᱚ᱾ ᱟᱨ ᱡᱟᱭ ᱦᱳᱠ, ᱢᱟᱱᱮ ᱟᱯᱮ ᱴᱷᱮᱱ ᱢᱤᱫᱴᱮᱡ ᱠᱟᱛᱷᱟ ᱢᱮᱱᱤᱧ ᱢᱮᱱᱫᱟ ᱡᱮ ᱦᱚᱪᱪᱷᱮ ᱵᱷᱤᱰᱤᱭᱳ ᱢᱟᱞᱤᱧ ᱵᱷᱤᱰᱤᱭᱳᱭᱮᱫ ᱠᱟᱱ ᱜᱮ, ᱴᱷᱤᱠ ᱜᱮᱭᱟ, ᱠᱤᱱᱛᱩ ᱵᱷᱤᱰᱤᱭᱳ ᱢᱟ ᱵᱟᱯᱮ ᱧᱮᱞᱮᱫ ᱠᱟᱱ ᱛᱟᱞᱮᱭᱟ, ᱢᱟᱱᱮ ᱵᱟᱯᱮ ᱧᱮᱞ ᱮᱫᱟ ᱟᱹᱞᱤᱧᱟᱜ ᱵᱷᱤᱰᱤᱭᱳ, ᱚᱱᱟᱜᱮ ᱢᱚᱱᱨᱮ ᱟᱹᱰᱤ ᱟᱯᱥᱳᱥ ᱜᱮ ᱟᱹᱭᱠᱟᱹᱜ ᱠᱟᱱᱟ᱾ ᱟᱨ ᱢᱟᱱᱮ ᱮᱴᱟᱜ ᱦᱚᱲᱟᱜ ᱞᱤᱧ ᱧᱮᱞᱟ, ᱢᱟᱱᱮ ᱮᱴᱟᱜ ᱦᱚᱲ ᱫᱚ ᱢᱟᱱᱮ ᱵᱷᱟᱞᱮ ᱜᱮᱠᱚ ᱧᱮᱞ ᱛᱟᱠᱚᱣᱟ ᱵᱷᱤᱰᱤᱭᱳ, ᱡᱮ ᱥᱮ ᱪᱟᱞᱟᱜ ᱠᱟᱱᱟ ᱥᱮ ᱵᱷᱟᱞᱮ ᱦᱚᱲ ᱠᱚ ᱧᱮᱞ ᱫᱟᱠᱚ᱾ ᱛᱚ ᱱᱮ ᱦᱚᱲ ᱩᱱᱟᱹᱜ ᱢᱚᱡᱽ ᱢᱚᱡᱽ ᱵᱷᱤᱰᱤᱭᱳ ᱵᱮᱱᱟᱣ ᱠᱟᱛᱮ ᱠᱤᱱᱛᱩ ᱦᱚᱲ ᱵᱟᱠᱚ ᱧᱮᱞ ᱮᱫᱟ, ᱪᱮᱫ ᱵᱮᱯᱟᱨ ᱟᱨᱠᱤ, ᱚᱱᱟᱜᱤᱧ ᱢᱮᱱ ᱮᱫᱟ ᱟᱨᱠᱤ᱾ ᱟᱯᱮ ᱴᱷᱮᱱ ᱱᱤᱭᱟᱹ ᱜᱮ ᱟᱥᱟ ᱛᱟᱦᱮᱱ ᱠᱟᱱ ᱛᱤᱧᱟᱹ, ᱡᱟᱛᱮ ᱟᱯᱮ ᱵᱷᱤᱰᱤᱭᱳ ᱯᱮ ᱧᱮᱞ ᱛᱟᱹᱞᱤᱧ ᱟᱹᱞᱤᱧᱟᱜ, ᱟᱨ ᱟᱹᱞᱤᱧ ᱥᱟᱶᱛᱟ ᱨᱮᱯᱮ ᱛᱟᱦᱮᱱ, ᱱᱤᱭᱟᱹ ᱜᱮ ᱟᱯᱮ ᱴᱷᱮᱱ ᱟᱹᱰᱤ ᱟᱥᱟ ᱛᱤᱧ ᱤᱧᱟᱹᱜ, ᱚᱱᱟᱜᱤᱧ ᱢᱮᱱᱫᱟ, ᱵᱩᱡᱷᱟᱹᱣ᱾ ᱤᱱᱟᱹᱜᱮ ᱟᱯᱮ ᱴᱷᱮᱱ ᱤᱧ ᱟᱥᱚᱜ ᱠᱟᱱᱟ, ᱵᱩᱡᱷᱟᱹᱣ᱾ ᱟᱨ ᱚᱠᱚᱭ ᱠᱚᱯᱮ ᱱᱟᱣᱟ ᱜᱮ ᱛᱟᱵᱚᱱᱟ, ᱩᱱᱠᱩ ᱫᱚ ᱩᱥᱟᱹᱨᱟᱛᱮ ᱟᱹᱞᱤᱧᱟᱜ ᱤᱞᱤᱭᱟᱥ ᱢᱤᱛᱟᱞᱤ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱠᱚᱯᱮ ᱥᱟᱵᱥᱠᱨᱟᱭᱤᱵ ᱠᱚᱜᱼᱟ, ᱴᱷᱤᱠ ᱜᱮᱭᱟ᱾ ᱟᱫᱚ ᱡᱟᱭ ᱦᱳᱠ, ᱱᱚᱜᱼᱚᱭ ᱫᱟᱜ ᱠᱚᱭ ᱟᱹᱜᱩ ᱠᱮᱫᱟ᱾ ᱫᱟᱜ ᱟᱹᱜᱩ ᱠᱟᱛᱮ ᱱᱤᱛᱚᱜ ᱪᱮᱫ ᱱᱟᱦᱟᱜ ᱡᱚᱢ ᱦᱩᱭᱩᱜᱼᱟ, ᱪᱮᱫ ᱪᱮᱫ ᱟᱹᱜᱩᱭᱟ ᱡᱚᱢᱟᱜ᱾ ᱟᱪᱪᱷᱟ, ᱴᱷᱤᱠ ᱜᱮᱭᱟ, ᱟᱹᱜᱩ ᱠᱟᱜ ᱞᱮᱜᱮ ᱪᱮᱫ ᱡᱚᱢ ᱦᱩᱭᱩᱜ ᱠᱟᱱᱟ᱾ ᱯᱮ ᱧᱮᱞ ᱮᱫᱟ, ᱥᱮᱛᱟᱜ ᱨᱮ ᱛᱮᱦᱮᱧ ᱫᱚ ᱢᱟᱱᱮ ᱫᱟᱜ ᱟᱠᱟᱜᱼᱟ᱾ ᱟᱨ ᱟᱹᱞᱤᱧ ᱫᱚᱞᱤᱧ ᱦᱮᱡ ᱟᱠᱟᱱᱟ ᱵᱟᱱᱟ ᱦᱚᱲ ᱩᱞ ᱦᱟᱞᱟᱝ᱾ ᱱᱚᱜᱼᱚᱭ ᱯᱮ ᱧᱮᱞ ᱮᱫᱟ ᱩᱞ ᱫᱟᱨᱮ, ᱢᱟᱱᱮ ᱩᱞ ᱫᱚ ᱡᱚ ᱟᱠᱟᱱ ᱜᱮᱭᱟ᱾ ᱟᱫᱚ ᱥᱚᱠᱟᱞ ᱥᱚᱠᱟᱞ ᱦᱟᱹᱱᱤ ᱩᱞ ᱦᱟᱞᱟᱝ ᱞᱤᱧ ᱦᱮᱡ ᱟᱠᱟᱱᱟ᱾ ᱯᱨᱚᱛᱷᱚᱢ ᱫᱚᱞᱤᱧ ᱦᱟᱞᱟᱝ ᱠᱮᱫᱟ ᱦᱟᱱᱛᱮ ᱨᱮ ᱢᱤᱫ ᱚᱨᱫᱷᱮᱠ ᱵᱟᱹᱞᱴᱤᱱ, ᱟᱨᱦᱚᱸ ᱱᱚᱱᱛᱮ ᱞᱤᱧ ᱦᱮᱡ ᱟᱠᱟᱱᱟ᱾ ᱢᱚᱡᱟ ᱜᱮ ᱟᱹᱭᱠᱟᱹᱜ ᱠᱟᱱᱟ ᱩᱞ ᱦᱟᱞᱟᱝ᱾ ᱦᱚᱲᱟᱜ ᱩᱞ ᱞᱤᱧ ᱦᱟᱞᱟᱝ ᱵᱟᱲᱟᱭᱮᱫᱟ᱾ ᱱᱚᱜᱼᱚᱭ ᱥᱮᱛᱟᱜ ᱵᱮᱞᱟ ᱩᱞ ᱦᱟᱞᱟᱝ ᱞᱤᱧ ᱦᱮᱡ ᱟᱠᱟᱱᱟ, ᱫᱟᱜ ᱟᱠᱟᱫ ᱛᱮ᱾ ᱩᱱᱟᱹᱜ ᱫᱤᱱ ᱯᱚᱨᱮ, ᱟᱭᱢᱟ ᱫᱤᱱ ᱯᱚᱨᱮ ᱫᱟᱜ ᱠᱟᱫᱟ ᱛᱚ, ᱚᱱᱟ ᱠᱟᱨᱚᱱ ᱛᱮ᱾ ᱩᱞ ᱞᱤᱧ ᱧᱟᱢ ᱠᱮᱫᱟ᱾ ᱟᱫᱚ ᱱᱚᱜᱼᱚᱭ ᱩᱞ ᱞᱤᱧ ᱧᱟᱢ ᱠᱮᱫᱟ᱾ ᱥᱟᱥᱟᱝ ᱥᱟᱥᱟᱝ ᱞᱤᱪᱩ ᱞᱮᱠᱟ᱾ ᱥᱟᱥᱟᱝ ᱥᱟᱥᱟᱝ ᱞᱤᱪᱩ ᱞᱮᱠᱟ ᱩᱞ᱾ ᱟᱫᱚ ᱦᱩᱰᱩᱨᱮᱫ ᱠᱟᱱ ᱜᱮᱭᱟ, ᱫᱟᱜᱟ ᱡᱟᱹᱱᱤᱡ ᱟᱨᱦᱚᱸ᱾ ᱱᱚᱜᱼᱚᱭ ᱧᱮᱞ ᱦᱚᱪᱚᱭᱮᱫ ᱯᱮ ᱪᱮᱫ ᱞᱮᱠᱟ᱾ ᱢᱟᱱᱮ ᱠᱷᱮᱛ ᱛᱟᱞᱮ᱾ ᱦᱟᱱᱟ ᱱᱟ ᱩᱞ ᱫᱟᱨᱮ ᱦᱟᱱᱮ ᱚᱸᱰᱮᱞᱤᱧ ᱦᱟᱞᱟᱝ ᱠᱮᱫᱟ᱾ ᱚᱸᱰᱮ ᱦᱟᱞᱟᱝ ᱠᱟᱛᱮ ᱟᱫᱚ ᱤᱱᱟᱹᱜ ᱜᱟᱱ ᱞᱤᱧ ᱧᱟᱢ ᱠᱟᱫᱟ᱾ ᱞᱟᱦᱟ ᱨᱮ ᱟᱨ ᱞᱤᱧ ᱦᱟᱞᱟᱝ ᱠᱟᱫᱟ ᱦᱟᱸᱜ᱾ ᱞᱟᱦᱟ ᱨᱮᱞᱤᱧ ᱦᱮᱡ ᱞᱮᱱ ᱠᱷᱟᱡ ᱫᱚ ᱟᱨᱦᱚᱸ ᱞᱤᱧ ᱧᱟᱢ ᱠᱮᱭᱟ, ᱟᱫᱚ ᱞᱟᱦᱟ ᱨᱮ ᱵᱟᱹᱞᱤᱧ ᱦᱮᱡ ᱞᱮᱱᱛᱮ ᱵᱟᱹᱞᱤᱧ ᱧᱟᱢ ᱞᱮᱫᱟ᱾ ᱟᱨᱦᱚᱸ ᱦᱟᱱᱛᱮ ᱨᱮᱞᱤᱧ ᱦᱟᱞᱟᱝ ᱠᱟᱫᱟ᱾ ᱦᱮᱸ᱾ ᱩᱞ ᱞᱤᱧ ᱦᱟᱞᱟᱝ ᱵᱟᱲᱟᱭᱮᱫᱟ᱾ ᱥᱮᱛᱟᱜ ᱵᱮᱞᱟ᱾ ᱡᱟᱹᱱᱩᱢ ᱢᱟ ᱪᱮᱫ ᱧᱩᱨᱩᱜᱼᱟ ᱡᱟᱸᱜᱟ ᱨᱮ? ᱚᱠᱟᱨᱮ? ᱡᱟᱹᱱᱩᱢ? ᱦᱮᱸ, ᱢᱚᱱᱮ ᱦᱚᱪᱪᱷᱮ ᱡᱟᱹᱱᱩᱢ ᱧᱩᱨᱩᱜ ᱠᱟᱱᱟ᱾ ᱦᱮᱸ, ᱮᱱᱠᱷᱟᱡ ᱫᱟᱜ ᱠᱟᱫᱟ ᱱᱚᱜᱼᱚᱭ᱾ ᱮᱱᱮ ᱫᱟᱜ᱾ ᱮᱱᱮ ᱱᱟᱥᱮ ᱱᱟᱥᱮ, ᱢᱟᱱᱮ ᱠᱷᱮᱛ ᱫᱚ ᱱᱟᱥᱮ ᱱᱟᱥᱮ ᱤᱭᱟᱹᱣ ᱠᱟᱱᱟ᱾ ᱵᱷᱤᱡᱟᱹᱣ ᱮᱱᱟ᱾ ᱱᱚᱜᱼᱚᱭ ᱵᱷᱤᱡᱟᱹᱣ ᱠᱟᱱᱟ ᱠᱷᱟᱹᱞᱤ᱾ ᱫᱟᱜ, ᱢᱤᱫ ᱫᱷᱟᱣ ᱟᱨᱦᱚᱸ ᱜᱮ ᱫᱟᱜᱚᱜᱼᱟ᱾ ᱟᱫᱚ ᱚᱠᱚᱭ ᱦᱚᱸ ᱵᱟᱠᱚ ᱵᱮᱨᱮᱫ ᱠᱟᱱᱟ, ᱟᱹᱞᱤᱧ ᱜᱮ ᱞᱟᱦᱟ ᱨᱮᱞᱤᱧ ᱵᱮᱨᱮᱫ ᱠᱟᱱᱟ᱾ ᱢᱤᱫ ᱵᱟᱨ ᱦᱚᱲ ᱠᱚ ᱵᱮᱨᱮᱫ ᱵᱟᱲᱟᱣ ᱠᱟᱱᱟ᱾ ᱴᱷᱤᱠ ᱜᱮᱭᱟ᱾ ᱦᱚᱸᱜᱼᱚ ᱱᱟ ᱜᱟᱱ ᱩᱞ ᱞᱤᱧ ᱦᱟᱞᱟᱝ ᱡᱟᱣᱨᱟ ᱟᱠᱟᱫᱼᱟ᱾ ᱦᱚᱲᱟᱜ ᱞᱤᱧ ᱦᱟᱞᱟᱝ ᱵᱟᱲᱟ ᱟᱠᱟᱫᱼᱟ᱾ ᱱᱤᱭᱟᱹ ᱫᱚ ᱟᱵᱚᱣᱟᱜ ᱠᱟᱱᱟ᱾ ᱟᱹᱭᱩᱵ ᱮ ᱫᱟᱜ ᱠᱟᱫᱟ, ᱟᱹᱭᱩᱵ ᱫᱚ ᱵᱟᱝ, ᱥᱮᱛᱟᱜ ᱵᱮᱞᱟ ᱥᱮᱫ ᱮ ᱫᱟᱜ ᱠᱟᱫᱟ᱾ ᱟᱫᱚ ᱚᱱᱟ ᱨᱮᱭᱟᱜ ᱩᱞ ᱱᱚᱜᱼᱚᱭ, ᱟᱫᱚ ᱱᱤᱛᱚᱜ ᱜᱮᱫᱟ, ᱜᱮᱫ ᱠᱟᱛᱮ ᱡᱚᱢ ᱦᱩᱭᱩᱜᱼᱟ ᱵᱚᱞᱮ᱾ ᱥᱮᱭ ᱮᱠᱫᱚᱢ᱾ ᱦᱚᱸ, ᱩᱞ ᱧᱮᱞ ᱯᱮ᱾ ᱞᱤᱪᱩ ᱩᱞ᱾ ᱞᱤᱪᱩ ᱠᱮ ᱡᱟᱭᱥᱟ᱾ ᱠᱟᱞᱟᱨ ᱥᱮ ᱵᱟᱝ? ᱚᱱᱠᱟ᱾ ᱦᱮᱸ᱾ ᱢᱟᱱᱮ, ᱱᱤᱭᱟᱹ ᱫᱚ ᱪᱮᱫ ᱢᱮᱱᱟᱜᱼᱟ ᱱᱤᱭᱟᱹ ᱨᱮ? ᱚᱠᱚᱭ ᱵᱟᱰᱟᱭ ᱚᱱᱟ ᱨᱮ ᱡᱮ ᱪᱮᱫ ᱢᱮᱱᱟᱜᱼᱟ? ᱛᱤᱱᱟᱹᱜ ᱞᱟᱹᱴᱩ ᱡᱟᱝ ᱦᱮᱱᱟᱜᱼᱟ ᱥᱮ ᱪᱮᱫ ᱢᱮᱱᱟᱜᱼᱟ, ᱚᱱᱟ ᱧᱮᱞ ᱦᱩᱭᱩᱜᱼᱟ᱾ ᱧᱮᱞ ᱯᱮ ᱪᱮᱫ ᱞᱮᱠᱟ ᱩᱞᱮ ᱡᱚᱢ ᱮᱫᱟ ᱞᱤᱵᱲᱤ᱾ ᱞᱤᱵᱲᱤ ᱠᱚ ᱡᱚᱢᱟ, ᱦᱮᱸ? ᱦᱟᱱᱮ ᱵᱟᱹᱞᱴᱤᱱ ᱨᱮ, ᱦᱟᱱᱮ ᱵᱟᱹᱞᱴᱤᱱ᱾ ᱪᱮᱫ ᱩᱞ ᱡᱚᱢ ᱦᱩᱭᱩᱜ ᱠᱟᱱᱟ ᱱᱤᱭᱟᱹ ᱫᱚ ᱵᱚᱞᱮ? ᱦᱮᱸ᱾ দেখেই তো আমার মাথাটা খারাপ হয়ে যাচ্ছে। ᱱᱚᱜᱼᱚᱭ ᱜᱮᱫ ᱠᱟᱫᱟ᱾ ᱯᱤᱴᱷᱟᱹ ᱟᱨ ᱩᱞ᱾ ᱠᱷᱟᱹᱡᱟᱹᱲᱤ ᱫᱚ ᱵᱟᱹᱱᱩᱜᱼᱟ, ᱪᱟᱵᱟᱣ ᱠᱟᱱᱟ, ᱦᱚᱞᱟ ᱜᱮ ᱪᱟᱵᱟᱭᱮᱱᱟ᱾ ᱱᱚᱜᱼᱚᱭ ᱜᱮᱫ᱾ কাটাকাটি চলছে রে, খাওয়া হয়ে যাচ্ছে। ᱛᱮᱦᱮᱧᱟᱜ ᱱᱟᱥᱛᱟ ᱫᱚ ᱦᱩᱭᱩᱜ ᱠᱟᱱᱟ ᱩᱞ ᱟᱨ ᱯᱤᱴᱷᱟᱹ᱾ ये मेरा है, ᱱᱤᱭᱟᱹ ᱫᱚ ᱤᱧᱟᱹᱜ᱾ ये मेरा है, ये मेरा है। ᱦᱳᱭ, ᱟᱫᱚ ᱱᱤᱭᱟᱹ ᱜᱮ ᱡᱚᱢ ᱦᱩᱭᱩᱜᱼᱟ᱾ ᱜᱮᱫ ᱠᱟᱜ ᱛᱟᱹᱞᱤᱧᱟ ᱢᱮᱰᱟᱢ, ᱟᱫᱚ ᱚᱱᱟ ᱜᱮᱞᱤᱧ ᱡᱚᱢᱟ ᱱᱤᱛᱚᱜ ᱫᱚ᱾ ᱴᱷᱤᱠ ᱜᱮᱭᱟ, ᱡᱚᱢ ᱠᱟᱜ ᱞᱮᱜᱮ ᱞᱤᱧ᱾ ᱟᱨ ᱡᱚᱛᱚ ᱦᱚᱲ ᱜᱮ ᱵᱷᱤᱰᱤᱭᱳ ᱵᱤᱱᱟᱹ ᱥᱠᱤᱯ ᱠᱟᱛᱮ ᱧᱮᱞ ᱛᱟᱵᱚᱱ ᱯᱮ᱾ ᱴᱷᱤᱠ ᱜᱮᱭᱟ, ᱤᱧ ᱨᱮᱱ ᱵᱚᱭᱦᱟ ᱢᱤᱥᱨᱟ ᱠᱚ ᱛᱤᱧ, ᱜᱚᱜᱚ ᱵᱟᱵᱟ ᱠᱚ ᱛᱤᱧ, ᱡᱚᱛᱚ ᱦᱚᱲ ᱢᱚᱡᱽ ᱛᱮ ᱛᱟᱦᱮᱱ ᱛᱟᱵᱚᱱ ᱯᱮ ᱟᱨ ᱢᱚᱡᱽ ᱛᱮ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱟᱪᱪᱷᱟ, ᱢᱟ ᱛᱚᱵᱮ ᱩᱱᱤ ᱡᱚᱢᱮ ᱫᱷᱩᱨᱟᱹᱣ ᱮᱱᱟ, ᱤᱧ ᱦᱚᱸᱧ ᱡᱚᱢ ᱠᱟᱜ ᱞᱮᱜᱮ, ᱴᱷᱤᱠ ᱜᱮᱭᱟ?